ᱡᱚᱦᱟᱨ ᱜᱮ ᱜᱟᱛᱮ ᱠᱚ, ᱤᱧ ᱜᱮ ᱢᱚᱱᱳᱡᱽ ᱦᱟᱸᱥᱫᱟ ᱟᱨ ᱥᱟᱹᱜᱩᱱ ᱫᱟᱨᱟᱢ ᱢᱮᱱᱟᱜᱼᱟ ᱱᱚᱣᱟ ᱢᱚᱱᱳᱡᱽ ᱦᱟᱸᱥᱫᱟ ᱡᱤ ᱵᱞᱚᱜᱥ ᱭᱩᱴᱩᱵᱽ ᱪᱮᱱᱮᱞ ᱨᱮ᱾ ᱛᱚ ᱜᱟᱛᱮ ᱠᱚ, ᱟᱯᱮ ᱴᱷᱮᱱ ᱛᱮᱦᱮᱧ ᱚᱱᱠᱟ ᱜᱮ ᱟᱨᱚ ᱢᱤᱫ ᱵᱞᱚᱜᱥ ᱵᱷᱤᱰᱤᱭᱳᱧ ᱟᱹᱜᱩ ᱟᱠᱟᱫ ᱛᱟᱵᱚᱱᱟ᱾ ᱛᱚ ᱱᱚᱣᱟ ᱵᱞᱚᱜᱥ ᱵᱷᱤᱰᱤᱭᱳ ᱨᱮ ᱤᱧ ᱯᱮ ᱧᱮᱞᱤᱧ ᱠᱟᱱᱟ ᱟᱨ ᱱᱩᱭ ᱢᱟᱢᱚ ᱯᱮ ᱧᱮᱞᱮ ᱠᱟᱱᱟ, ᱱᱩᱭ ᱫᱚ ᱤᱧ ᱨᱮᱱ ᱢᱟᱢᱚ ᱠᱟᱱᱟᱭ᱾ ᱟᱨ ᱛᱮᱦᱮᱧᱟᱜ ᱵᱞᱚᱜᱥ ᱵᱷᱤᱰᱤᱭᱳ ᱨᱮᱫᱚ ᱟᱯᱮ ᱴᱷᱮᱱ ᱢᱤᱫ ᱟᱹᱰᱤ ᱱᱟᱯᱟᱭ ᱥᱟᱭᱨᱤ ᱢᱟᱢᱚᱭ ᱛᱩᱞᱟᱹᱣ ᱟᱠᱟᱫ ᱛᱟᱹᱞᱤᱧᱟ, ᱥᱮ ᱢᱟᱢᱚᱭ ᱵᱟᱰᱟᱭᱟ᱾ ᱛᱚ ᱚᱱᱟ ᱥᱟᱭᱨᱤ ᱜᱮ ᱛᱚ ᱢᱟᱢᱚ ᱫᱚ ᱵᱟᱭ ᱞᱟᱹᱭ ᱵᱚᱱ ᱠᱟᱱᱟ, ᱢᱮᱱᱠᱷᱟᱱ ᱤᱧ ᱜᱤᱧ ᱞᱟᱹᱭ ᱵᱚᱱ ᱠᱟᱱᱟ, ᱪᱮᱫᱟᱜ ᱥᱮ ᱢᱟᱢᱚ ᱞᱟᱹᱭ ᱠᱟᱫᱤᱧᱟ ᱚᱱᱟ ᱥᱟᱭᱨᱤ᱾ ᱟᱨ ᱱᱚᱣᱟ ᱫᱚ ᱢᱟᱢᱚ ᱜᱮ ᱞᱟᱹᱭ ᱠᱟᱫᱤᱧᱟ, ᱟᱫᱚ ᱤᱧ ᱜᱤᱧ ᱞᱟᱹᱭᱮᱫ ᱛᱟᱵᱚᱱᱟ ᱱᱚᱣᱟ ᱢᱟᱢᱚ ᱡᱟᱦᱟᱸ ᱥᱟᱭᱨᱤ ᱞᱟᱹᱭ ᱠᱟᱫᱤᱧ᱾ ᱟᱨ ᱩᱥᱠᱮ ᱵᱟᱫ ᱛᱮ ᱱᱚᱣᱟ ᱡᱟᱦᱟᱸᱭ ᱞᱟᱹᱭ ᱠᱟᱫᱤᱧᱟ ᱚᱱᱟ ᱫᱚ ᱤᱧᱤᱧ ᱞᱟᱹᱭ ᱛᱟᱵᱚᱱᱟ, ᱟᱨ ᱚᱱᱟ ᱵᱟᱫ ᱨᱮ ᱢᱟᱢᱚ ᱟᱡ ᱛᱚᱨᱚᱯ ᱥᱮᱫ ᱠᱷᱚᱱ ᱪᱮᱫ ᱞᱮᱠᱟᱭ ᱞᱟᱹᱭᱟ ᱚᱱᱟᱧ ᱞᱟᱹᱭ ᱛᱟᱵᱚᱱᱟ᱾ ᱛᱚ ᱛᱮᱦᱮᱧᱟᱜ ᱵᱞᱚᱜᱥ ᱵᱷᱤᱰᱤᱭᱳ ᱟᱹᱰᱤ ᱱᱟᱯᱟᱭ ᱮᱱᱴᱟᱨᱴᱮᱱᱢᱮᱱᱴ ᱦᱚᱸ ᱡᱟᱹᱨᱩᱲ ᱠᱟᱱᱟ ᱟᱵᱚᱣᱟᱜ ᱞᱟᱭᱤᱯᱷ ᱨᱮ, ᱟᱵᱚᱣᱟᱜ ᱱᱚᱣᱟ ᱞᱟᱭᱤᱯᱷ ᱨᱮ ᱤᱱᱡᱚᱭ ᱡᱟᱹᱨᱩᱨᱤ ᱠᱟᱱᱟ᱾ ᱟᱫᱚ ᱱᱚᱣᱟ ᱵᱞᱚᱜᱥ ᱵᱷᱤᱰᱤᱭᱳ ᱨᱮ ᱤᱱᱡᱚᱭ ᱞᱟᱹᱜᱤᱫ ᱛᱮᱫᱚ ᱟᱫᱚ ᱛᱮᱦᱮᱧ ᱢᱟᱢᱚᱭ ᱦᱮᱡ ᱠᱟᱱᱟᱭ, ᱟᱹᱰᱤ ᱫᱤᱱ ᱯᱚᱨᱮ ᱢᱟᱢᱚᱭ ᱛᱟᱞᱮ ᱞᱤᱧ ᱧᱟᱯᱟᱢ ᱠᱟᱱᱟ᱾ ᱛᱚ ᱟᱹᱰᱤ ᱨᱟᱹᱥᱠᱟᱹ ᱨᱮ ᱢᱤᱱᱟᱹᱧᱟ ᱡᱮ ᱢᱮᱱᱛᱮ ᱢᱟᱢᱚ ᱥᱟᱛᱟᱜ ᱛᱮᱦᱮᱧ ᱟᱹᱰᱤ ᱱᱟᱯᱟᱭ ᱦᱩᱭᱱᱟ ᱟᱨ ᱱᱚᱜᱼᱚᱭ ᱵᱞᱚᱜᱥ ᱵᱷᱤᱰᱤᱭᱳ ᱞᱤᱧ ᱵᱮᱱᱟᱣᱮᱫ ᱠᱟᱱᱟ᱾ ᱟᱨ ᱱᱚᱣᱟ ᱵᱞᱚᱜᱥ ᱵᱷᱤᱰᱤᱭᱳ ᱫᱚ ᱢᱤᱫ ᱥᱟᱭᱨᱤ ᱞᱤᱧ ᱞᱟᱹᱭᱫᱟ, ᱛᱚ ᱤᱧᱤᱧ ᱞᱟᱹᱭᱮᱫ ᱛᱟᱵᱚᱱᱟ, ᱛᱚ ᱟᱸᱡᱚᱢ ᱛᱟᱵᱚᱱ ᱯᱮ᱾ ᱛᱚ ᱥᱟᱭᱨᱤ ᱫᱚ ᱱᱚᱝᱠᱟ ᱠᱟᱱᱟ ᱡᱮ, ᱥᱟᱭᱨᱤ ᱱᱚᱝᱠᱟ ᱠᱟᱱᱟ, ᱥᱮᱨᱢᱟ ᱨᱮ ᱩᱰᱟᱹᱜ ᱠᱟᱱᱟ ᱨᱤᱢᱤᱞ, ᱥᱮᱨᱢᱟ ᱨᱮ ᱩᱰᱟᱹᱜ ᱠᱟᱱᱟ ᱨᱤᱢᱤᱞ, ᱥᱮᱨᱢᱟ ᱨᱮᱠᱚ ᱵᱷᱩᱞᱠᱟᱹᱜ ᱠᱟᱱᱟ ᱤᱯᱤᱞ᱾ ᱥᱮᱨᱢᱟ ᱨᱮ ᱩᱰᱟᱹᱜ ᱠᱟᱱᱟ ᱨᱤᱢᱤᱞ, ᱥᱮᱨᱢᱟ ᱨᱮᱠᱚ ᱵᱷᱩᱞᱠᱟᱹᱜ ᱠᱟᱱᱟ ᱤᱯᱤᱞ᱾ ᱟᱞᱟᱝᱟᱜ ᱫᱩᱞᱟᱹᱲ ᱫᱚ ᱠᱩᱞᱦᱤ ᱜᱤᱛᱤᱞ, ᱡᱮᱢᱚᱱ ᱡᱟᱭᱡᱩᱜᱽ ᱡᱤᱭᱟᱹᱲ ᱛᱟᱦᱮᱱ ᱛᱟᱞᱟᱝ ᱪᱤᱦᱤᱞ ᱪᱤᱯᱤᱞ᱾ ᱟᱪᱪᱷᱟ, ᱟᱨ ᱢᱤᱫ ᱫᱷᱟᱣ ᱤᱧ ᱞᱟᱹᱭᱫᱟ, ᱴᱷᱤᱠ ᱜᱮᱭᱟ? ᱱᱚᱝᱠᱟ ᱢᱮᱱᱟᱜᱼᱟ, ᱥᱮᱨᱢᱟ ᱨᱮ ᱩᱰᱟᱹᱜ ᱠᱟᱱᱟ ᱨᱤᱢᱤᱞ, ᱥᱮᱨᱢᱟ ᱨᱮᱠᱚ ᱵᱷᱩᱞᱠᱟᱹᱜ ᱠᱟᱱᱟ ᱤᱯᱤᱞ᱾ ᱟᱞᱟᱝᱟᱜ ᱫᱩᱞᱟᱹᱲ ᱫᱚ ᱠᱩᱞᱦᱤ ᱜᱤᱛᱤᱞ, ᱡᱟᱭᱡᱩᱜᱽ ᱡᱤᱭᱟᱹᱲ ᱛᱟᱦᱮᱱ ᱛᱟᱞᱟᱝ ᱪᱤᱦᱤᱞ ᱪᱤᱯᱤᱞ᱾ ᱵᱟᱥ, ᱱᱮ ᱱᱤᱝᱠᱟ ᱜᱮ ᱱᱚᱣᱟ ᱥᱟᱭᱨᱤ ᱫᱚ᱾ ᱟᱨ ᱡᱩᱫᱤ ᱢᱟᱢᱟ ᱛᱚᱨᱚᱯ ᱥᱮᱫ ᱠᱷᱚᱱ ᱫᱤᱥᱟᱹᱣ ᱟᱠᱟᱫ ᱠᱷᱟᱡ, ᱟᱨᱚ ᱢᱟ ᱢᱟᱢᱟ ᱢᱤᱫᱴᱮᱱ ᱜᱟᱱ ᱥᱟᱭᱨᱤ ᱞᱟᱹᱭ ᱛᱟᱞᱟᱝ ᱢᱮ, ᱡᱩᱫᱤᱢ ᱫᱤᱥᱟᱹᱭᱮᱫ ᱛᱟᱞᱟᱝ ᱠᱷᱟᱡ᱾ ᱵᱟᱢ ᱞᱟᱹᱭ ᱛᱟᱞᱟᱝᱟ? ᱴᱷᱤᱠ ᱜᱮᱭᱟ, ᱛᱚ ᱵᱟᱥ ᱱᱤᱭᱟᱹ ᱠᱚ ᱢᱮᱱ ᱠᱟᱛᱮ ᱟᱹᱞᱤᱧ ᱛᱚᱨᱚᱯ ᱥᱮᱫ ᱠᱷᱚᱱ ᱟᱹᱰᱤ ᱟᱹᱰᱤ ᱥᱟᱨᱦᱟᱣ, ᱡᱟᱦᱟᱸᱭ ᱱᱚᱣᱟ ᱵᱷᱤᱰᱤᱭᱳ ᱯᱮ ᱧᱮᱞᱮᱫ ᱠᱟᱱᱟ᱾ ᱟᱨ ᱡᱩᱫᱤ ᱡᱟᱦᱟᱱᱟᱜ ᱵᱟᱹᱲᱤᱡ ᱦᱩᱭ ᱠᱟᱱ ᱠᱷᱟᱱ ᱱᱚᱣᱟ ᱵᱷᱤᱰᱤᱭᱳ ᱨᱮ ᱭᱟ ᱯᱷᱤᱨ ᱨᱚᱲ ᱨᱮ ᱛᱷᱚᱲᱟ ᱵᱚᱦᱩᱛ ᱵᱷᱩᱞ ᱦᱩᱭ ᱠᱟᱱ ᱠᱷᱟᱱ, ᱪᱮᱫᱟᱜ ᱢᱟᱢᱚᱭ ᱞᱟᱹᱭ ᱠᱟᱹᱫᱤᱧ ᱛᱟᱦᱮᱱᱟ ᱱᱚᱣᱟ ᱥᱟᱭᱨᱤ, ᱡᱚᱵᱠᱤ ᱤᱱᱟᱹᱜ ᱢᱚᱡᱽ ᱛᱮ ᱵᱟᱹᱧ ᱫᱤᱥᱟᱹᱭᱮᱫᱟ᱾ ᱟᱫᱚ ᱛᱷᱚᱲᱟ ᱵᱚᱦᱩᱛ ᱫᱚ ᱵᱷᱩᱞ ᱦᱩᱭᱩᱜ ᱜᱮᱭᱟ, ᱢᱤᱫ ᱵᱟᱨ ᱨᱚᱲ ᱥᱚᱢᱚᱭ ᱫᱤᱠᱠᱟᱛ ᱦᱩᱭᱩᱜ ᱜᱮᱭᱟ᱾ ᱵᱟᱲᱟᱭ ᱜᱮᱭᱟ ᱯᱮ ᱥᱮ, ᱤᱧ ᱢᱟ ᱯᱮ ᱥᱟᱭᱨᱤ ᱵᱟᱹᱧ ᱞᱟᱹᱭ ᱵᱟᱲᱟ ᱟᱠᱟᱫ ᱛᱟᱦᱮᱱᱟ᱾ ᱟᱫᱚ ᱢᱟᱢᱚᱭ ᱛᱟᱦᱮᱸ ᱞᱮᱱᱟ, ᱢᱟᱢᱚᱭ ᱞᱟᱹᱭ ᱟᱹᱫᱤᱧᱟ, ᱟᱫᱚ ᱥᱟᱭᱨᱤᱧ ᱨᱚᱲ ᱞᱟᱜᱟ ᱠᱮᱫᱟ᱾ ᱟᱫᱚ ᱚᱱᱟ ᱵᱤᱪ ᱨᱮ ᱢᱤᱫ ᱵᱟᱨᱭᱟ ᱫᱚ ᱜᱟᱞᱟᱛ ᱦᱩᱭᱩᱜ ᱜᱮᱭᱟ᱾ ᱟᱫᱚ ᱚᱱᱟ ᱜᱟᱞᱟᱛ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱤᱠᱟᱹᱧ ᱠᱷᱚᱡᱚᱜ ᱠᱟᱱ ᱛᱟᱵᱚᱱᱟ ᱡᱚᱛᱚ ᱵᱚᱭᱦᱟ ᱠᱚ᱾ ᱟᱨ ᱱᱚᱣᱟ ᱵᱞᱚᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱴᱷᱤᱠ ᱜᱮᱭᱟ, ᱛᱮᱦᱮᱧ ᱫᱚ ᱱᱤᱝᱠᱟ ᱜᱮ᱾ ᱢᱟ ᱛᱚᱵᱮ ᱟᱹᱞᱤᱧ ᱛᱚᱨᱚᱯ ᱥᱮᱫ ᱠᱷᱚᱱ ᱡᱚᱦᱟᱨ᱾